ᱵᱷᱤᱛᱨᱤ ᱨᱮ ᱛᱟᱦᱮᱸ ᱠᱟᱱᱟ, ᱪᱮᱛᱟᱱ ᱮᱱᱟ ᱛᱚ᱾ ᱵᱟᱝ ᱦᱩᱭ ᱠᱟᱱ ᱛᱮ᱾ ᱮᱠᱪᱩᱭᱮᱞᱤ ᱵᱟᱲᱜᱮ ᱯᱤᱴᱷᱟᱹ ᱫᱚ ᱵᱟᱲᱜᱮ ᱨᱮᱜᱮ ᱵᱮᱥᱴ ᱦᱩᱭᱩᱜᱼᱟ᱾ ᱦᱮᱸ ᱛᱮ, ᱚᱱᱟ ᱪᱩᱞᱦᱟᱹ ᱨᱮᱫᱚ ᱟᱨ ᱛᱤᱱᱟᱹᱜ ᱜᱟᱱ ᱦᱩᱭᱩᱜᱼᱟ? ᱡᱟᱦᱟᱸ ᱞᱮᱠᱟᱛᱮ ᱚᱱᱟ ᱦᱚᱸ ᱵᱚᱞᱮ ᱪᱩᱞᱦᱟᱹ ᱨᱮᱜᱮᱞᱤᱧ ᱠᱚᱨᱟᱣ ᱮᱫᱟ᱾ ᱟᱨ ᱵᱟᱲᱜᱮ ᱢᱟ ᱦᱚᱞᱟ ᱢᱟᱦᱫᱮᱨ ᱫᱟᱜ ᱟᱠᱟᱫ, ᱚᱱᱟ ᱢᱟ ᱞᱚᱦᱚᱫ ᱠᱟᱱ, ᱚᱱᱟ ᱥᱟᱠᱟᱢ ᱠᱚ ᱟᱫᱚ ᱵᱟᱝ ᱦᱩᱭᱩᱜ ᱛᱮ, ᱚᱱᱟ ᱫᱚ ᱪᱩᱞᱦᱟᱹ ᱨᱮᱜᱮᱞᱤᱧ ᱵᱟᱲᱜᱮ ᱯᱤᱴᱷᱟᱹᱭᱮᱫᱟ᱾ ᱟᱨ ᱢᱤᱫᱴᱮᱱ ᱢᱟ ᱦᱟᱱᱮ ᱦᱩᱭᱩᱜ ᱠᱟᱱ ᱮᱠᱪᱩᱭᱮᱞᱤ ᱟᱞᱮ ᱥᱮᱱᱟᱜ ᱰᱟᱦᱟᱨ ᱦᱚᱸᱜᱼᱚ ᱱᱚᱝᱠᱟᱱᱟ, ᱟᱹᱰᱤ ᱵᱟᱹᱲᱤᱡ᱾ ᱢᱟᱱᱮ ᱟᱞᱮ ᱟᱹᱛᱩ ᱠᱷᱚᱱᱟᱜ ᱱᱤᱭᱟᱹ ᱫᱚ ᱠᱚᱢᱚᱱ ᱰᱟᱦᱟᱨ ᱠᱟᱱᱟ, ᱟᱹᱰᱤ ᱵᱟᱹᱲᱤᱡ ᱜᱮᱭᱟ᱾ ᱱᱤᱭᱟᱹ ᱫᱚᱠᱚ ᱡᱩᱛ ᱦᱚᱸᱠᱚ ᱡᱩᱛ ᱫᱟ ᱛᱚ, ᱚᱱᱟ ᱤᱭᱟᱹᱛᱮ ᱛᱷᱚᱲᱟ ᱵᱟᱹᱲᱤᱡ ᱧᱚᱜ ᱠᱟᱱᱟ᱾ ᱟᱨᱦᱚᱸ ᱫᱟᱜ ᱠᱟᱜᱼᱟ ᱦᱚᱞᱟ ᱢᱟᱦᱫᱮᱨ ᱜᱮ, ᱵᱟᱹᱲᱤᱡ ᱠᱟᱱᱟ ᱟᱹᱰᱤ ᱠᱟᱡᱟᱠ ᱜᱮ᱾ ᱟᱫᱚ ᱚᱱᱟ ᱴᱷᱮᱞᱟᱣ ᱤᱫᱤ ᱦᱩᱭᱩᱜ ᱠᱟᱱᱟ, ᱚᱱᱟ ᱰᱷᱟᱞᱟᱭ ᱫᱷᱟᱹᱵᱤᱡ ᱴᱷᱮᱞᱟᱣ ᱤᱫᱤ ᱦᱩᱭᱩᱜᱼᱟ, ᱚᱱᱛᱮ ᱠᱷᱚᱱ ᱫᱚ ᱟᱵᱟᱨ ᱰᱷᱟᱞᱟᱭ ᱢᱮᱱᱟᱜᱼᱟ᱾ ᱜᱟᱛᱮ ᱠᱚ, ᱱᱤᱛᱚᱜ ᱰᱷᱟᱞ ᱰᱟᱦᱟᱨ ᱦᱟᱸᱰᱮ ᱱᱟᱰᱮ ᱢᱩᱪᱟᱹᱫ ᱠᱟᱱᱟ, ᱦᱟᱸᱰᱮ ᱵᱚᱱ ᱧᱮᱞ ᱫᱟᱲᱮᱭᱟᱜ ᱠᱟᱱᱟ ᱰᱟᱦᱟᱨ᱾ ᱚᱸᱰᱮ ᱠᱷᱚᱱ ᱦᱚᱸ ᱱᱤᱛᱚᱜ ᱚᱱᱮ ᱰᱷᱟᱞᱟᱭ ᱰᱟᱦᱟᱨ ᱞᱮ ᱦᱮᱡ ᱠᱟᱱᱟ᱾ ᱱᱚᱜᱼᱚᱭ ᱟᱫᱷᱮᱠ ᱛᱟᱲᱟᱢ ᱟᱹᱜᱩᱭ ᱦᱩᱭᱩᱜᱼᱟ, ᱛᱟᱨᱯᱚᱨᱮᱢ ᱪᱟᱞᱟᱜ᱾ ᱯᱷᱟᱭᱱᱟᱞ ᱠᱟᱛᱮ ᱦᱚᱸ ᱞᱤᱧ ᱪᱟᱞᱟᱜ ᱠᱟᱱᱟ᱾ ᱟᱹᱰᱤ ᱜᱷᱟᱹᱲᱤᱡ ᱛᱟᱲᱟᱢ ᱯᱚᱨ ᱱᱚᱜᱼᱚᱭ ᱪᱟᱞᱟᱜ ᱠᱟᱱᱟᱞᱤᱧ᱾ ᱟᱨ ᱛᱮᱦᱮᱧ ᱫᱚ ᱟᱹᱰᱤ ᱨᱟᱹᱥᱠᱟᱹᱣᱟᱱ ᱫᱤᱱ ᱠᱟᱱ ᱜᱮᱭᱟ ᱫᱤᱱ ᱫᱚ᱾ ᱛᱮᱦᱮᱧ ᱫᱚ ᱞᱚᱵᱟᱱ ᱦᱩᱭᱩᱜ ᱠᱟᱱᱟ ᱛᱚᱵᱮ ᱱᱟᱹᱭᱦᱟᱹᱨ ᱨᱮ᱾ ᱚᱱᱟ ᱩᱫᱽᱫᱮᱥᱥᱚ ᱛᱮᱜᱮ ᱩᱰᱩᱝ ᱦᱩᱭ ᱠᱟᱱᱟ ᱱᱚᱜᱼᱚᱭ᱾ ᱩᱰᱩᱝ ᱠᱟᱱᱟᱞᱤᱧ ᱛᱤᱨᱮ ᱯᱚᱨᱮ ᱜᱮ᱾ ᱜᱟᱭᱤᱥ, ᱱᱮᱛᱟᱨᱟᱜ ᱞᱳᱠᱮᱥᱚᱱ ᱦᱚᱸ ᱚᱱᱠᱟ ᱟᱹᱰᱤ ᱱᱟᱯᱟᱭ ᱧᱮᱞᱚᱜᱼᱟ, ᱧᱮᱞ ᱫᱚ᱾ ᱯᱩᱨᱟᱹ ᱛᱩᱲᱤ ᱠᱤ ᱛᱩᱲᱤ, ᱛᱩᱲᱤ ᱠᱤ ᱛᱩᱲᱤ ᱵᱟᱛᱨᱟ ᱧᱮᱞᱚᱜ ᱠᱟᱱᱟ᱾ ᱟᱨ ᱱᱚᱜᱼᱚᱭ ᱢᱟᱴᱷ ᱨᱮ ᱦᱩᱲᱩ ᱮᱠᱷᱚᱱᱳ ᱵᱟᱠᱚ ᱨᱟᱠᱟᱵ ᱠᱟᱜ ᱠᱚ᱾ ᱧᱮᱞ ᱫᱟᱲᱮᱭᱟᱜ ᱠᱟᱱᱟ ᱵᱚᱱ᱾ ᱛᱮᱦᱮᱧ ᱫᱚ ᱟᱹᱰᱤ ᱤᱢᱯᱚᱨᱴᱮᱱᱴ ᱜᱟᱞᱢᱟᱨᱟᱣ ᱢᱮᱱᱟᱜᱼᱟ᱾ ᱜᱟᱯᱟ ᱥᱮᱱᱟᱜ ᱨᱮ ᱡᱟᱦᱟᱸᱭ ᱠᱚ ᱵᱟᱲᱟᱭ ᱜᱮᱭᱟ, ᱛᱚ ᱛᱮᱦᱮᱧ ᱫᱚ ᱢᱟᱹᱡᱷᱤ ᱵᱟᱵᱟ ᱥᱚᱢᱟᱡᱽ ᱥᱮᱵᱟ ᱥᱮ ᱯᱨᱚᱥᱤᱠᱠᱷᱚᱱ ᱥᱤᱵᱤᱨ ᱢᱮᱱᱟᱜᱼᱟ᱾ ᱚᱸᱰᱮ ᱦᱚᱸ ᱧᱟᱯᱟᱢ ᱦᱩᱭᱩᱜᱼᱟ, ᱥᱟᱶᱛᱮ ᱚᱸᱰᱮ ᱜᱮ ᱚᱱᱛᱮ ᱦᱚᱸ ᱪᱟᱞᱟᱜ ᱦᱩᱭᱩᱜᱼᱟ᱾ ᱚᱸᱰᱮ ᱠᱤᱪᱷᱩ ᱤᱢᱯᱚᱨᱴᱮᱱᱴ ᱠᱟᱹᱢᱤ ᱛᱟᱦᱮᱱ ᱠᱟᱱ ᱛᱤᱧᱟᱹ, ᱤᱢᱯᱚᱨᱴᱮᱱᱴ ᱠᱟᱹᱢᱤ ᱫᱚ ᱠᱟᱹᱢᱤ ᱠᱟᱱᱟ᱾ ᱵᱟᱲᱟᱭ ᱠᱟᱱ ᱜᱮᱭᱟ, ᱞᱚᱵᱟᱱ ᱠᱟᱹᱢᱤ ᱟᱛᱳ ᱨᱮ ᱦᱩᱭᱩᱜ ᱠᱟᱱ ᱜᱮᱭᱟ᱾ ᱚᱸᱰᱮ ᱦᱚᱸ ᱞᱚᱵᱟᱱ ᱦᱚᱸ ᱡᱚᱢ ᱦᱚᱸ ᱞᱚᱵᱟᱱ ᱡᱚᱢ ᱪᱟᱞᱟᱜ ᱠᱟᱱᱟ᱾ ᱵᱚᱞᱚᱜ ᱠᱟᱱᱟ, ᱪᱟᱞᱟᱜ ᱠᱟᱱᱟ ᱵᱚᱱ᱾ ᱢᱟᱱᱚᱛᱟᱱ ᱯᱨᱚᱠᱟᱥ ᱢᱩᱨᱢᱩ, ᱚᱱᱚᱞᱤᱭᱟᱹ, ᱥᱚᱢᱟᱡᱽ ᱥᱩᱥᱟᱹᱨᱤᱭᱟᱹ, ᱵᱤᱨ ᱩᱛᱛᱚᱨ ᱫᱤᱱᱟᱡᱽᱯᱩᱨ, ᱩᱱᱤ ᱜᱚᱢᱠᱮ ᱦᱚᱸ ᱢᱟᱹᱭᱛᱨᱤ ᱴᱩᱰᱩ ᱞᱤᱧ ᱱᱮᱦᱚᱨᱟᱭ ᱠᱟᱱᱟ᱾ ᱱᱮᱦᱚᱨᱟᱭ ᱠᱟᱱᱟ᱾ ᱢᱚᱧᱡᱩᱞᱟᱞ ᱢᱩᱨᱢᱩ, ᱵᱚᱦᱚᱨᱚᱢᱯᱩᱨ, ᱥᱚᱢᱟᱡᱽ ᱫᱚᱨᱚᱫᱤᱭᱟᱹ, ᱦᱤᱡᱩᱜ ᱛᱟᱦᱮᱸ ᱠᱟᱱ ᱦᱩᱭᱩᱜ ᱛᱟᱵᱚᱱᱟ᱾ ᱛᱟᱭᱚᱢ ᱫᱚ ᱦᱩᱭᱩᱜ ᱠᱟᱱᱟ ᱨᱚᱭᱮᱞ ᱢᱩᱨᱢᱩ, ᱞᱟᱞᱵᱟᱜᱽ, ᱚᱱᱚᱞᱤᱭᱟᱹ ᱜᱚᱢᱠᱮ᱾ ᱵᱟᱲᱟᱭ ᱥᱟᱱᱟ ᱯᱮ, ᱟᱨᱦᱚᱸ ᱟᱛᱟᱝ ᱫᱟᱨᱟᱢ ᱦᱩᱭᱩᱜ ᱠᱟᱱᱟ, ᱛᱚᱠᱷᱚᱱ ᱛᱷᱟᱭᱚ ᱠᱚ ᱮᱢᱟ ᱛᱷᱚᱲᱟ᱾ ᱱᱤᱭᱟᱹ ᱯᱚᱨᱮ ᱢᱩᱨᱥᱤᱫᱟᱵᱟᱫᱽ ᱟᱹᱫᱤᱵᱟᱹᱥᱤ ᱭᱩᱛᱷ ᱮᱥᱳᱥᱤᱭᱮᱥᱚᱱ ᱨᱮᱱ ᱡᱩᱜᱽᱢᱚ ᱥᱚᱢᱯᱟᱫᱚᱠ ᱢᱟᱱᱚᱛᱟᱱ ᱡᱤᱛᱮᱥ ᱠᱤᱥᱠᱩ, ᱥᱚᱨᱤ, ᱥᱚᱨᱤ, ᱵᱷᱩᱞ ᱦᱩᱭ ᱠᱟᱱ ᱛᱤᱧᱟ, ᱵᱷᱤᱢ ᱢᱟᱨᱰᱤ, ᱱᱩᱭ ᱦᱚᱸ ᱵᱮᱡᱽ ᱦᱚᱨᱚᱜ ᱠᱟᱛᱮ ᱟᱨ ᱵᱟᱦᱟ ᱥᱩᱠᱷᱱᱟᱹᱣ ᱛᱮ ᱟᱛᱟᱝ ᱫᱟᱨᱟᱢ ᱦᱩᱭᱩᱜ ᱠᱟᱱᱟ ᱢᱟᱱᱚᱛᱟᱱ ᱵᱷᱤᱢ ᱢᱟᱨᱰᱤ᱾ ᱢᱟᱱᱚᱛᱟᱱ ᱵᱷᱤᱢ ᱢᱟᱨᱰᱤ᱾ ᱢᱟᱱᱚᱛᱟᱱ ᱡᱤᱛᱮᱥ ᱠᱤᱥᱠᱩ, ᱢᱩᱨᱥᱤᱫᱟᱵᱟᱫᱽ ᱡᱩᱣᱟᱹᱱ ᱜᱟᱶᱛᱟ ᱨᱮᱱ, ᱢᱩᱨᱥᱤᱫᱟᱵᱟᱫᱽ ᱡᱩᱣᱟᱹᱱ ᱜᱟᱶᱛᱟ ᱨᱮᱱ ᱥᱩᱪᱮᱛ ᱜᱚᱢᱠᱮ, ᱢᱟᱱᱚᱛᱟᱱ ᱥᱤᱵᱟᱥ ᱢᱩᱨᱢᱩ, ᱢᱟᱹᱭ ᱛᱟᱹᱠᱤᱱ ᱟᱛᱟᱝ ᱫᱟᱨᱟᱢ ᱠᱟᱱᱟ, ᱵᱟᱦᱟ ᱛᱷᱩᱯᱲᱟᱹᱣ ᱛᱮᱵᱚᱱ ᱛᱷᱟᱭᱚ ᱠᱟᱱᱟ ᱛᱷᱚᱲᱟ᱾ ᱡᱩᱣᱟᱹᱱ ᱜᱟᱶᱛᱟ ᱨᱮᱱ ᱥᱮᱠᱨᱮᱴᱟᱨᱤ ᱠᱟᱱ ᱛᱟᱵᱚᱱᱟᱭ, ᱩᱱᱤ ᱦᱚᱸ ᱱᱤᱭᱟᱹ ᱯᱚᱨᱮ ᱫᱚ ᱢᱟᱱᱚᱛᱟᱱ ᱫᱤᱞᱤᱯ ᱠᱤᱥᱠᱩ, ᱚᱱᱚᱞᱤᱭᱟᱹ ᱵᱷᱟᱨᱚᱛ ᱡᱟᱠᱟᱛ ᱥᱚᱢᱟᱡᱽ᱾ ᱥᱤᱸᱫᱩᱨ ᱥᱟᱶᱛᱮ ᱠᱚᱲᱟ ᱠᱚᱣᱟᱜ ᱥᱮᱪᱮᱫ ᱟᱠᱷᱲᱟ ᱵᱚᱱ ᱮᱦᱚᱵ ᱫᱟ, ᱥᱮ ᱮᱦᱚᱵ ᱛᱮᱵᱚᱱ ᱪᱟᱞᱟᱜ ᱠᱟᱱᱟ᱾ ᱟᱵᱚ ᱡᱟᱦᱟᱸ ᱥᱚᱢᱟᱡᱽ ᱨᱮᱱ ᱪᱟᱞᱟᱣ ᱵᱟᱱᱟᱣ ᱠᱟᱱ, ᱢᱟᱱᱟᱣ ᱦᱚᱲ ᱠᱟᱱ ᱛᱟᱵᱚᱱᱟ ᱠᱚ, ᱱᱩᱠᱩ ᱜᱮ ᱥᱚᱦᱚ ᱜᱚᱢᱠᱮ ᱞᱟᱹᱭ ᱠᱮᱫ ᱞᱮᱠᱟ ᱜᱮ ᱟᱹᱰᱤ ᱥᱮᱫᱟᱭ ᱠᱷᱚᱱ ᱩᱱᱠᱩ ᱫᱚ ᱥᱮᱪᱪᱷᱟ ᱵᱷᱟᱵᱮ ᱥᱚᱢᱟᱡᱽ ᱠᱚ ᱪᱟᱞᱟᱣ ᱟᱹᱜᱩᱭᱮᱫ ᱛᱟᱵᱚᱱᱟ᱾ ᱮᱵᱚᱝ ᱟᱵᱚ ᱡᱟᱦᱟᱸ ᱢᱟᱹᱱᱢᱤ ᱦᱤᱥᱟᱹᱵ ᱛᱮ, ᱡᱟᱹᱛ ᱦᱤᱥᱟᱹᱵ ᱛᱮ ᱡᱟᱦᱟᱸᱭ ᱩᱱᱠᱩ ᱠᱚᱲᱟᱢ ᱠᱷᱟᱧᱪᱟ, ᱚᱱᱟ ᱪᱤᱠᱟᱹᱭ ᱞᱟᱹᱜᱤᱫ ᱢᱮᱱᱟᱜᱼᱟ? ᱱᱤᱥᱪᱚᱭ ᱚᱱᱟ ᱡᱤᱣᱤ ᱡᱟᱛᱮ ᱵᱟᱨᱦᱮ ᱠᱷᱚᱱ ᱟᱞᱚ ᱠᱚ ᱟᱠᱨᱚᱢᱚᱱ ᱫᱟᱲᱮᱭᱟᱜ, ᱡᱟᱦᱟᱸᱭ ᱵᱟᱝᱠᱷᱟᱱ ᱚᱱᱟ ᱟᱞᱚ ᱠᱚ ᱨᱟᱹᱯᱩᱫ ᱫᱟᱲᱮᱭᱟᱜ, ᱟᱞᱚ ᱠᱚ ᱫᱷᱟᱥᱟᱣ ᱫᱟᱲᱮᱭᱟᱜ, ᱢᱟᱱᱮ ᱚᱱᱟ ᱨᱟᱹᱠᱷᱤ ᱡᱚᱜᱟᱣ ᱞᱟᱹᱜᱤᱫ ᱜᱮ ᱢᱮᱱᱟᱜᱼᱟ ᱯᱟᱸᱡᱽᱨᱟ ᱡᱟᱝ᱾ ᱱᱚᱣᱟ ᱯᱟᱸᱡᱽᱨᱟ ᱡᱟᱝ ᱥᱮ ᱦᱚᱲᱢᱚ ᱵᱟᱧᱪᱟᱣ ᱞᱟᱹᱜᱤᱫ ᱚᱱᱟ ᱪᱮᱛᱟᱱ ᱨᱮ ᱢᱮᱱᱟᱜᱼᱟ ᱟᱨᱦᱚᱸ ᱟᱹᱰᱤ ᱜᱚᱴᱟᱝ ᱡᱟᱝ, ᱡᱤᱞ, ᱦᱟᱨᱛᱟ, ᱯᱨᱚᱴᱮᱠᱥᱚᱱ ᱡᱟᱦᱟᱸ ᱵᱚᱱ ᱢᱮᱛᱟᱜ ᱠᱟᱱᱟ᱾ ᱛᱚ ᱱᱚᱣᱟ ᱥᱤᱥᱴᱮᱢ ᱨᱮᱦᱚᱸ ᱱᱚᱝᱠᱟ ᱜᱮ ᱟᱵᱚᱨᱮᱱ ᱯᱟᱹᱦᱤᱞ ᱟᱹᱜᱤᱞ ᱦᱟᱯᱲᱟᱢ ᱠᱚ ᱱᱚᱣᱟ ᱠᱚ ᱪᱤᱱᱛᱟᱹ ᱞᱮᱫᱟ, ᱧᱮᱞ ᱧᱟᱢ ᱞᱮᱫᱟ ᱠᱚ ᱡᱮ ᱱᱚᱣᱟ ᱥᱤᱥᱴᱮᱢ ᱨᱮᱦᱚᱸ ᱚᱱᱠᱟ ᱠᱟᱛᱮ ᱜᱮ ᱟᱵᱚᱣᱟᱜ ᱵᱮᱱᱟᱣ ᱞᱟᱹᱠᱛᱤ ᱠᱟᱱ ᱛᱟᱵᱚᱱᱟ᱾ ᱡᱟᱦᱟᱸ ᱫᱚ ᱟᱵᱚ ᱵᱤᱱᱛᱤ ᱵᱟᱠᱷᱮᱬ ᱵᱚᱱ ᱟᱸᱡᱚᱢ ᱟᱠᱟᱫᱟ ᱡᱮ 12 ᱥᱮᱨᱢᱟ ᱫᱷᱩᱨᱤᱭᱟᱹ ᱟᱵᱚᱣᱟᱜ ᱫᱷᱚᱨᱚᱢ ᱠᱚ ᱯᱟᱸᱡᱟ ᱞᱮᱫᱟ᱾ ᱱᱚᱣᱟ ᱫᱚ ᱵᱤᱱᱛᱤ ᱵᱟᱠᱷᱮᱬ ᱨᱮᱭᱟᱜ ᱠᱟᱛᱷᱟ ᱠᱟᱱᱟ᱾ ᱵᱟᱵᱟ ᱢᱟᱱᱚᱛᱟᱱ ᱜᱳᱯᱤᱞᱟᱞ ᱦᱟᱸᱥᱫᱟ ᱵᱮᱜᱽ ᱫᱷᱚᱨᱟᱣ ᱠᱟᱛᱮ ᱵᱟᱦᱟ ᱛᱷᱩᱯᱨᱟᱣ ᱠᱟᱛᱮ ᱟᱛᱟᱝ ᱫᱟᱨᱟᱢ ᱦᱩᱭᱩᱜ ᱠᱟᱱᱟ, ᱛᱷᱟᱵᱚ ᱛᱷᱟᱭᱚ ᱢᱟ᱾ ᱟᱹᱰᱤ ᱢᱚᱡᱽ ᱵᱩᱡᱷᱟᱹᱜ ᱠᱟᱱᱟ᱾ ᱡᱩᱫᱤᱭᱳ ᱡᱩᱣᱟᱹᱱ ᱜᱟᱶᱛᱟ ᱡᱟᱦᱟᱸ ᱠᱩᱨᱩᱢᱩᱴᱩ ᱛᱮ ᱠᱷᱟᱴᱚ ᱢᱟᱪᱷᱟ ᱡᱟᱭᱜᱟ ᱟᱹᱭᱠᱟᱹ ᱞᱮ ᱠᱷᱚᱡᱚᱜ ᱠᱟᱱᱟ, ᱡᱚᱛᱚ ᱦᱚᱲ ᱫᱩᱲᱩᱵ ᱦᱚᱭᱛᱳ ᱡᱟᱭᱜᱟ ᱵᱟᱞᱮ ᱮᱢ ᱫᱟᱲᱮᱭᱟᱯᱮ ᱠᱟᱱᱟ, ᱛᱚᱵᱩ ᱪᱮᱥᱴᱟ ᱪᱟᱞᱟᱜ ᱠᱟᱱᱟ ᱪᱤᱠᱟᱹᱛᱮ ᱟᱵᱚ ᱵᱚᱱ ᱫᱩᱲᱩᱵ ᱢᱟ᱾ ᱟᱭᱢᱟ ᱜᱮ ᱢᱟᱹᱡᱷᱤ ᱵᱟᱵᱟ ᱢᱮᱱᱟᱜ ᱠᱚᱣᱟ ᱵᱟᱦᱨᱮ ᱨᱮ, ᱟᱨᱦᱚᱸ ᱱᱟᱯᱟᱭ ᱵᱩᱡᱷᱟᱹᱜ ᱠᱟᱱᱟ᱾ ᱜᱟᱯᱟ ᱜᱮ ᱟᱯᱞᱳᱰᱚᱜᱼᱟ ᱦᱟᱸᱜ, ᱵᱷᱳᱨ᱾ ᱚᱠᱚᱭ? ᱦᱟᱱᱮ ᱧᱮᱞ ᱧᱟᱢᱚᱜ ᱠᱟᱱᱟ᱾ ᱱᱚᱛᱮ ᱵᱚᱱ ᱧᱮᱞ ᱮᱫᱟ ᱵᱚᱱ ᱛᱤᱱᱟᱹᱜ ᱜᱟᱞᱢᱟᱨᱟᱣ, ᱤᱢᱯᱚᱨᱴᱮᱱᱴ ᱜᱟᱞᱢᱟᱨᱟᱣ ᱪᱟᱞᱟᱜ ᱠᱟᱱᱟ, ᱟᱹᱰᱤ ᱵᱮᱥ ᱵᱩᱡᱷᱟᱹᱜ ᱠᱟᱱᱟ ᱪᱮᱛᱟᱱ᱾ ᱟᱨ ᱟᱹᱰᱤ ᱫᱟᱢᱟᱱ ᱫᱟᱢᱟᱱ ᱠᱟᱛᱷᱟ ᱠᱚ ᱞᱟᱹᱭᱮᱫ ᱠᱟᱱ ᱛᱟᱵᱚᱱᱟ᱾ ᱟᱨ ᱟᱹᱰᱤ ᱵᱟᱦᱨᱮ ᱠᱷᱚᱱ ᱠᱚ ᱦᱮᱡ ᱠᱟᱱᱟ ᱱᱩᱠᱩ ᱜᱟᱞᱢᱟᱨᱟᱣ ᱠᱚ, ᱡᱟᱦᱟᱸᱭ ᱠᱚ ᱜᱟᱞᱢᱟᱨᱟᱣ ᱮᱫᱟ, ᱵᱟᱦᱨᱮ ᱠᱷᱚᱱ ᱠᱚ ᱦᱮᱡ ᱠᱟᱱ ᱛᱟᱵᱚᱱᱟ ᱟᱨ ᱟᱹᱰᱤ ᱫᱟᱢᱟᱱ ᱠᱟᱛᱷᱟ ᱠᱚ ᱞᱟᱹᱭᱮᱫ ᱠᱟᱱ ᱛᱟᱵᱚᱱᱟ᱾ ᱛᱚ ᱫᱮᱞᱟ ᱵᱚᱱ ᱟᱨ ᱛᱷᱚᱲᱟ ᱵᱚᱱ ᱟᱸᱡᱚᱢ ᱠᱟᱜ ᱜᱮ ᱪᱮᱫ ᱠᱚ ᱢᱮᱱᱫᱟ ᱥᱮ ᱪᱮᱫ ᱠᱚ ᱢᱮᱱᱫᱟ᱾ ᱡᱮ ᱮᱱᱛᱮ ᱨᱮᱦᱚᱸ ᱟᱵᱚ ᱫᱚᱵᱚᱱ ᱜᱟᱹᱭ ᱪᱩᱯᱩᱫ ᱜᱮᱭᱟ, ᱟᱵᱚ ᱫᱚᱵᱚᱱ ᱨᱮᱸᱜᱮᱡ ᱜᱮᱭᱟ, ᱟᱵᱚ ᱵᱚᱱ ᱢᱚᱱᱮᱭᱮᱫ ᱠᱚᱣᱟ᱾ ᱢᱮᱱᱠᱷᱟᱱ ᱟᱵᱚ ᱫᱚ ᱵᱟᱵᱚᱱ ᱜᱟᱹᱭ ᱪᱩᱯᱩᱫᱟ, ᱟᱵᱚ ᱫᱚ ᱵᱟᱵᱚᱱ ᱨᱮᱸᱜᱮᱡᱼᱟ᱾ ᱥᱟᱹᱨᱤᱜᱮ ᱤᱧ ᱦᱚᱸ ᱱᱩᱠᱩᱣᱟᱜ ᱠᱟᱛᱷᱟ ᱟᱸᱡᱚᱢ ᱠᱟᱛᱮ ᱢᱚᱱᱮ ᱦᱩᱭᱩᱜ ᱛᱤᱧᱟ, ᱯᱟᱥᱮᱡ ᱯᱟᱹᱦᱤᱞ ᱟᱭᱢᱟ ᱫᱤᱱ ᱞᱟᱦᱟ ᱨᱮ ᱯᱟᱥᱮᱡ ᱤᱧ ᱠᱩᱠᱢᱩᱭᱮᱫ ᱛᱟᱦᱮᱸ, ᱥᱮ ᱜᱚᱞᱯᱚ ᱛᱮᱞᱮ ᱞᱟᱹᱭᱮᱫ ᱛᱟᱦᱮᱱᱟ, ᱥᱮᱞᱮ ᱜᱚᱞᱯᱚ ᱠᱟᱱ ᱛᱟᱦᱮᱱᱟ᱾ ᱟᱵᱚᱣᱟᱜ ᱫᱤᱥᱚᱢ ᱫᱚ ᱟᱹᱰᱤ ᱢᱟᱨᱟᱝ ᱫᱤᱥᱚᱢ, ᱟᱹᱰᱤ ᱢᱚᱡᱽ ᱫᱤᱥᱚᱢ, ᱥᱮᱨᱢᱟ ᱨᱮ ᱡᱮᱱᱚ ᱟᱹᱛᱤᱧ ᱵᱟᱲᱟᱭ ᱠᱟᱱᱟ, ᱟᱹᱰᱤ ᱱᱟᱯᱟᱭ ᱦᱟᱹᱨᱭᱟᱹᱲ ᱫᱤᱥᱚᱢ᱾ ᱟᱨ ᱚᱱᱟ ᱫᱤᱥᱚᱢ ᱨᱮ ᱜᱚᱞᱯᱚ ᱞᱮᱠᱟ ᱞᱮᱠᱟᱞᱮ ᱢᱮᱱᱮᱫ ᱛᱟᱦᱮᱱᱟ, ᱫᱤᱥᱚᱢ ᱢᱮᱢᱟ ᱠᱚ ᱵᱩᱰᱤ ᱠᱚ ᱛᱟᱠᱚ ᱴᱷᱮᱱ ᱜᱚᱞᱯᱚ ᱞᱮᱠᱟᱞᱮ ᱟᱸᱡᱚᱢᱮᱫ ᱛᱟᱦᱮᱱᱟ᱾ রবিবার মুর্শিদাবাদ ইউথ অ্যাসোসিয়েশনের ডাকে সাঁওতাল সমাজের মূল ভিত্তি রক্ষক মাঝি বাবাদের নিয়ে সম্পর্ক স্থাপন ও সাঁওতাল সমাজের স্বেচ্ছাকর্মীদের নিয়ে একটি মনোজ্ঞ বিশেষ প্রশিক্ষণ শিবিরের আয়োজন করা হয়। নবগ্রামের পলসন্ডা মোড়ে এক বেসরকারি অনুষ্ঠান বাড়িতে এদিনের এই শিবিরের আয়োজন করা হয়। মাঝি আমাদের প্রশিক্ষণ শিবির মূলত সবাইয়েরই জানা যে আদিবাসী সমাজ সবথেকে প্রাচীনতম সমাজ এবং সুগঠিত সুস্থ সমাজ। তো এই ব্যবস্থাটা, মানে, যা পরিস্থিতি তৈরি হচ্ছে, আগামীর যে যুবক যুবতী, তারা এই ব্যবস্থা থেকে হয়তো হারিয়ে যেতে পারে। সেই ভয়ে তারা যেন এখান থেকে হারিয়ে না যায় এবং এটা যাতে পারম্পরিক পরম্পরা যাতে রয়ে যায় আমাদের পরবর্তী প্রজন্মের কাছে, যাতে এর বার্তা সঠিকভাবে পৌঁছায়, শিক্ষা যাতে তাদের মধ্যে লাভ করে তারা, সেই জন্যই আমাদের এটা উদ্যোগ। বিভিন্ন জায়গা থেকে আদিবাসীরা এদিনের অনুষ্ঠানে অংশগ্রহণ করে। ভালো সাড়া মিলেছে এই শিবিরে বলে জানান মুর্শিদাবাদ জুয়ান গাঁওতার সভাপতি শ্রীবাস মুর্মু। বিষয় মানে আমাদের আদিবাসী সমাজে পরিকাঠামোর খামখুন্টি মাঝি বাবারা, এরা দীর্ঘদিন থেকে আবহমান কাল থেকে ওরা বিনা পারিশ্রমিকেই সমাজের রীতিনীতি, নিয়মকানুন সব মেনে, মানে নিজেরা সংরক্ষক আর কি, এরা চালিয়ে আসছেন। কিন্তু বর্তমানে এনারা সমাজের কাছ থেকে সম্মান পাচ্ছেন না, অনেকেই মানে হীনমন্যতায় ভুগছেন। আমরা যুব সংগঠন থেকে আমরা চাইছি যে মাঝি বাবাদের প্রাপ্য সম্মান দিয়ে এনাদের কাজে আমরা যেন সহযোগিতা করতে পারি। ᱱᱚᱝᱠᱟ ᱡᱤᱞ ᱯᱤᱴᱷᱟᱹ ᱦᱩᱭᱩᱜ ᱠᱟᱱᱟ, ᱚᱠᱟ ᱵᱟᱲᱟᱭ ᱢᱚᱡᱽ ᱦᱩᱭᱩᱜᱼᱟ ᱥᱮ ᱵᱟᱝ ᱦᱩᱭᱩᱜᱼᱟ᱾ ᱪᱚᱞᱚ ᱡᱚᱛᱚ ᱠᱚᱛᱮ ᱵᱚᱱ ᱧᱮᱞ ᱥᱟᱸᱜᱮᱭᱟ᱾ ᱟᱨ ᱡᱩᱫᱤᱭᱳ ᱟᱯᱮ ᱵᱟᱲᱟᱭ ᱠᱷᱟᱡ ᱠᱚᱢᱮᱱᱴ ᱠᱟᱛᱮ ᱵᱚᱱ ᱞᱟᱹᱭᱟ, ᱚᱠᱚᱭ ᱪᱮᱫ ᱞᱮᱠᱟ ᱡᱤᱞ ᱯᱤᱴᱷᱟᱹ ᱵᱚᱱ ᱵᱟᱲᱟᱭᱟ ᱥᱮ ᱯᱤᱴᱷᱟᱹ ᱵᱟᱲᱟᱣ ᱠᱟᱜᱼᱟ ᱵᱚᱱ᱾ ᱤᱧ ᱯᱷᱟᱥᱴ ᱴᱟᱭᱤᱢ ᱞᱤᱧ ᱯᱤᱴᱷᱟᱹᱭᱮᱫᱟ, ᱧᱮᱞ ᱛᱟᱵᱚᱱ ᱯᱮ ᱡᱚᱛᱚ ᱠᱚᱛᱮ᱾ ᱟᱨ ᱠᱩᱥᱤᱭᱟᱜ ᱠᱷᱟᱱ ᱱᱤᱭᱟᱹ video like, comment and subscribe and share ᱛᱟᱵᱚᱱ ᱯᱮ᱾ ᱪᱚᱞᱚ ᱵᱚᱱ ᱯᱤᱴᱷᱟᱹ ᱠᱟᱜᱼᱟ ᱵᱚᱱ᱾ ᱜᱟᱛᱮ ᱠᱚ, ᱱᱤᱛᱚᱜ ᱫᱚ ᱵᱩᱞᱩᱝ ᱢᱟᱹᱨᱤᱪ ᱠᱚ ᱦᱟᱱᱮ ᱜᱮᱫ ᱦᱩᱭ ᱠᱟᱱᱟ ᱟᱨ ᱢᱚᱥᱞᱟ ᱠᱚ ᱞᱟᱜᱟᱣ ᱦᱩᱭᱩᱜ ᱠᱟᱱᱟ᱾ ᱢᱚᱥᱞᱟ ᱠᱚ ᱞᱟᱜᱟᱣ ᱦᱩᱭᱱᱟ ᱟᱨ ᱥᱩᱱᱩᱢ ᱞᱟᱜᱟᱣ ᱦᱩᱭᱩᱜ ᱠᱟᱱᱟ, ᱵᱚᱱ ᱧᱮᱞ ᱮᱫᱟ᱾ ᱚᱱᱟ ᱥᱟᱶᱛᱮ ᱦᱚᱞᱚᱝ ᱢᱮᱥᱟ ᱠᱟᱛᱮ ᱦᱚᱸᱜᱼᱚᱭ ᱥᱤᱯᱤ ᱦᱩᱭᱩᱜ ᱠᱟᱱᱟ ᱛᱷᱚᱲᱟ᱾ ᱵᱩᱞᱩᱝ ᱞᱟᱜᱟᱜ ᱢᱮ᱾ ᱤᱧᱟᱹᱜ ᱵᱷᱤᱰᱤᱭᱳ ᱨᱮᱜᱮ ᱱᱤᱛᱚᱜ ᱤᱧ ᱧᱮᱞ ᱠᱮᱫᱟ᱾ ᱫᱚ, ᱵᱟᱲᱟᱭ ᱜᱮ ᱛᱚᱵᱮ᱾ ᱥᱤᱯᱤᱭᱮᱫᱟ᱾ ᱱᱤᱛᱚᱜ ᱧᱮᱞ ᱠᱮᱫᱟ, ᱵᱟᱢ ᱧᱟᱢᱮᱫ ᱠᱟᱱ ᱢᱟᱞᱮ᱾ ᱥᱩᱠᱨᱤ ᱡᱤᱞ ᱨᱮᱱᱟᱜ ᱧᱟᱢ ᱠᱟᱱᱟ᱾ ᱦᱮᱸ, ᱡᱟᱦᱟᱱ ᱡᱤᱞ ᱜᱮ ᱛᱚ ᱯᱤᱴᱷᱟᱹ ᱛᱚ ᱯᱤᱴᱷᱟᱹ ᱠᱟᱱ ᱜᱮᱭᱟ ᱵᱟᱝ? ᱟᱹᱰᱤ ᱵᱟᱛᱨᱟᱣ ᱥᱤᱵᱤᱞᱟ ᱜᱟᱭᱤᱥ, ᱡᱟᱦᱟᱸᱭ ᱵᱚᱱ ᱡᱚᱢ ᱠᱟᱫᱟ ᱥᱮ ᱪᱮᱫ, ᱞᱟᱹᱭ ᱛᱟᱵᱚᱱ ᱯᱮ᱾ ᱟᱪᱪᱷᱟ, ᱞᱮ ᱧᱮᱞ ᱠᱟᱜ ᱜᱮᱭᱟ ᱞᱟᱝ᱾ ᱵᱩᱞᱩᱝ ᱠᱚᱢ ᱪᱮᱠᱟ ᱪᱚᱝ ᱠᱚ ᱵᱟᱰᱟᱭ᱾ ᱪᱮᱫ ᱦᱚᱞᱚᱝ ᱠᱟᱱᱟ ᱫᱚ? ᱪᱟᱣᱞᱮ ᱦᱚᱞᱚᱝ᱾ ᱪᱟᱣᱞᱮ ᱦᱚᱞᱚᱝ ᱥᱮ ᱵᱟᱝ? ᱵᱟᱴ, ᱛᱮᱦᱮᱧ ᱦᱚᱸ ᱵᱟᱵᱟ ᱦᱚᱲ ᱠᱟᱛᱮ ᱢᱮᱱᱟᱜᱼᱟ᱾ ᱡᱤᱞ ᱛᱟᱞᱟᱝ ᱫᱚ ᱞᱟᱜᱟᱣ ᱠᱟᱱᱟ ᱵᱟᱝ? ᱟᱪᱪᱷᱟ, ᱢᱤᱠᱥ ᱠᱮᱫᱟᱢ᱾ ᱤᱧ ᱴᱷᱮᱱ ᱵᱷᱤᱰᱤᱭᱳ ᱢᱮᱱᱟᱜᱼᱟ᱾ ᱯᱷᱟᱭᱱᱟᱞᱤ ᱦᱟᱱᱮ ᱵᱟᱹᱜᱲᱟᱹ ᱞᱤᱧ ᱨᱮᱫ ᱠᱟᱜᱼᱟ ᱟᱨ ᱦᱚᱸᱜᱼᱚᱭ ᱡᱩᱞᱟᱜ ᱠᱟᱱᱟᱞᱤᱧ᱾ ᱟᱨ ᱞᱤᱧ ᱪᱤᱱᱛᱟᱹ ᱵᱷᱟᱵᱽᱱᱟᱜ ᱠᱟᱱᱟ, ᱚᱱᱟ ᱢᱤᱫᱴᱮᱱ ᱵᱟᱲᱜᱮ ᱯᱤᱴᱷᱟᱹ ᱦᱩᱭᱩᱜ ᱛᱟᱹᱞᱤᱧᱟ, ᱚᱱᱟ ᱪᱩᱞᱦᱟᱹ ᱯᱤᱴᱷᱟᱹ ᱜᱮ ᱦᱩᱭᱮᱱ ᱛᱟᱹᱞᱤᱧᱟ, ᱵᱟᱲᱜᱮ ᱯᱤᱴᱷᱟᱹ ᱫᱚ ᱵᱟᱝ ᱞᱟᱜᱟᱜᱼᱟ, ᱪᱩᱞᱦᱟᱹ ᱯᱤᱴᱷᱟᱹ ᱜᱮ᱾ ᱦᱟᱱᱮ ᱞᱤᱧ ᱨᱮᱫ ᱠᱟᱜᱼᱟ ᱟᱨ ᱢᱤᱫᱴᱮᱱ ᱫᱚ ᱦᱟᱸᱜ ᱞᱤᱧ ᱪᱤᱠᱟᱹᱭᱫᱟ ᱦᱟᱸᱜ ᱫᱮᱠᱷᱤ᱾ ᱚᱱᱟ ᱫᱚ ᱪᱮᱛᱟᱱ ᱯᱤᱴᱷᱟᱹ ᱜᱮ, ᱚᱱᱟ ᱫᱚ ᱤᱭᱟᱹ ᱯᱤᱴᱷᱟᱹ ᱞᱤᱧ ᱵᱮᱱᱟᱣᱟ, ᱚᱱᱟ ᱫᱚ ᱵᱟᱲᱜᱮ ᱯᱤᱴᱷᱟᱹ ᱫᱚ ᱵᱟᱠᱚ ᱢᱮᱛᱟᱜᱼᱟ, ᱫᱮᱥᱤ ᱯᱤᱴᱷᱟᱹ᱾ ᱱᱚᱜᱼᱚᱭ ᱛᱟᱣᱟ ᱛᱟᱹᱞᱤᱧ ᱚᱱᱟ ᱞᱟᱹᱜᱤᱫ ᱫᱚ ᱵᱷᱤᱛᱨᱤ ᱨᱮ ᱢᱤᱫᱴᱮᱱ ᱨᱟᱯᱟᱜᱚᱜ ᱛᱟᱹᱞᱤᱧᱟ, ᱦᱟᱱᱮ ᱯᱮ ᱧᱮᱞ ᱫᱟᱲᱮᱭᱟᱜ ᱠᱟᱱᱟ ᱦᱟᱱᱮ᱾ ᱟᱨ ᱢᱤᱫᱴᱮᱱ ᱫᱚ ᱱᱚᱜᱼᱚᱭ ᱦᱟᱸᱜ ᱛᱟᱣᱟ᱾ ᱱᱚᱜᱼᱚᱭ ᱛᱟᱹᱞᱤᱧ ᱱᱤᱭᱟᱹ ᱢᱤᱫᱴᱮᱱ ᱫᱮᱥᱤ ᱯᱤᱴᱷᱟᱹ ᱱᱚᱜᱼᱚᱭ ᱚᱱᱟ ᱢᱟᱞᱤᱧ ᱫᱚᱦᱚ ᱠᱟᱜ ᱜᱮᱭᱟ, ᱟᱨ ᱱᱚᱜᱼᱚᱭ ᱛᱟᱣᱟ ᱛᱟᱹᱞᱤᱧ ᱱᱤᱭᱟᱹ ᱨᱮᱦᱚᱸ ᱞᱤᱧ ᱯᱤᱴᱷᱟᱹᱭᱟ, ᱦᱟᱱᱟ ᱦᱚᱸ ᱯᱤᱴᱷᱟᱹ ᱱᱤᱭᱟᱹ ᱦᱚᱸ ᱯᱤᱴᱷᱟᱹ᱾ ᱯᱷᱟᱥᱴ ᱴᱟᱭᱤᱢ ᱛᱚ, ᱚᱠᱟ ᱵᱟᱲᱮ ᱪᱮᱫ ᱞᱮᱠᱟ ᱦᱩᱭᱩᱜᱼᱟ ᱵᱟᱝ ᱦᱩᱭᱩᱜᱼᱟ, ᱚᱱᱟᱛᱮ ᱪᱤᱱᱛᱟᱹ ᱵᱷᱟᱵᱽᱱᱟ ᱞᱤᱧ ᱱᱤᱭᱟᱹ ᱨᱮᱦᱚᱸ ᱞᱤᱧ ᱯᱤᱴᱷᱟᱹ ᱞᱮᱜᱟᱭᱟ, ᱦᱟᱱᱟ ᱨᱮᱦᱚᱸ ᱞᱤᱧ ᱯᱤᱴᱷᱟᱹ ᱞᱮᱜᱟᱭᱟ᱾ ᱚᱠᱟᱴᱟᱜ ᱵᱮᱥ ᱴᱮᱥᱴᱚᱜᱼᱟ᱾ ᱛᱚ ᱡᱟᱦᱟᱸᱭ ᱠᱚ ᱱᱚᱝᱠᱟ ᱯᱮ ᱵᱮᱱᱟᱣ ᱵᱟᱲᱟ ᱟᱠᱟᱫ ᱠᱷᱟᱡ, ᱛᱟᱦᱚᱞᱮ ᱞᱟᱹᱭ ᱛᱟᱵᱚᱱ ᱯᱮ ᱦᱟᱸᱜ ᱠᱚᱢᱮᱱᱴ ᱠᱟᱛᱮ᱾ ᱟᱹᱞᱤᱧ ᱢᱟ ᱦᱚᱸᱜᱼᱚᱭ ᱧᱮᱞ ᱧᱟᱢ ᱠᱮᱫᱟ, ᱥᱩᱱᱩᱢ ᱞᱤᱧ ᱰᱟᱞᱟᱣ ᱠᱮᱜᱼᱟ᱾ ᱮᱠᱪᱩᱭᱮᱞᱤ ᱵᱟᱲᱜᱮ ᱯᱤᱴᱷᱟᱹ ᱫᱚ ᱵᱟᱲᱜᱮ ᱨᱮᱜᱮ ᱵᱮᱥᱴ ᱦᱩᱭᱩᱜᱼᱟ, ᱦᱮᱸ ᱛᱮ᱾ ᱚᱱᱟ ᱪᱩᱞᱦᱟᱹ ᱨᱮᱫᱚ ᱟᱨ ᱛᱤᱱᱟᱹᱜ ᱜᱟᱱ ᱦᱩᱭᱩᱜᱼᱟ? ᱡᱟᱦᱟᱸ ᱞᱮᱠᱟᱛᱮ ᱚᱱᱟ ᱦᱚᱸ ᱵᱚᱞᱮ ᱪᱩᱞᱦᱟᱹ ᱨᱮᱜᱮᱞᱤᱧ ᱠᱚᱨᱟᱣ ᱮᱫᱟ᱾ ᱟᱨ ᱵᱟᱲᱜᱮ ᱢᱟ ᱦᱚᱞᱟ ᱢᱟᱦᱫᱮᱨ ᱫᱟᱜ ᱟᱠᱟᱫ, ᱚᱱᱟ ᱢᱟ ᱞᱚᱦᱚᱫ ᱠᱟᱱ ᱥᱟᱠᱟᱢ ᱠᱚ, ᱟᱫᱚ ᱵᱟᱝ ᱦᱩᱭᱩᱜ ᱛᱮ ᱚᱱᱟ ᱫᱚ ᱪᱩᱞᱦᱟᱹ ᱨᱮᱜᱮᱞᱤᱧ ᱵᱟᱲᱜᱮ ᱯᱤᱴᱷᱟᱹᱭᱮᱫᱟ᱾ ᱟᱨ ᱢᱤᱫᱴᱮᱱ ᱢᱟ ᱦᱟᱱᱮ ᱦᱩᱭᱩᱜ ᱠᱟᱱ ᱳᱦ, ᱠᱤ ᱴᱮᱥᱴ ᱧᱮᱞᱚᱜ ᱠᱟᱱᱟ, ᱵᱟᱯ ᱨᱮ᱾ ᱯᱩᱨᱟᱹ ᱡᱚᱡᱚᱢ ᱥᱟᱱᱟ ᱠᱟᱱᱟ ᱜᱟᱭᱤᱥ᱾ ᱠᱩᱞᱦᱤ ᱫᱟᱜ ᱠᱚ ᱡᱚᱨᱚᱜ ᱠᱟᱱᱟ ᱧᱮᱞᱛᱮ᱾ ᱨᱟᱯᱟᱜ ᱯᱤᱴᱷᱟᱹ ᱨᱤᱧ ᱮᱱᱮᱡ᱾ ᱯᱷᱟᱭᱱᱟᱞᱤ ᱱᱤᱭᱟᱹ ᱵᱷᱤᱛᱨᱤ ᱨᱮ ᱛᱟᱦᱮᱸ ᱠᱟᱱᱟ, ᱪᱮᱛᱟᱱ ᱮᱱᱟ ᱛᱚ᱾ ᱵᱟᱝ ᱦᱩᱭ ᱠᱟᱱ ᱛᱮ᱾ ᱜᱚᱴᱟ ᱢᱚᱡᱟ᱾ ᱟᱸᱡᱚᱢ, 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 ᱟᱸᱡᱚᱢ᱾ ᱪᱮᱫ ᱦᱩᱭᱱᱟ? ᱦᱮᱸ, ᱦᱮᱸ᱾ ᱯᱷᱟᱭᱱᱟᱞᱤ ᱦᱩᱭ ᱠᱟᱱ ᱛᱟᱹᱞᱤᱧᱟ᱾ ᱟᱫᱚ ᱴᱮᱥᱴ ᱞᱟᱜᱟ ᱠᱟᱜ ᱜᱮᱞᱤᱧ ᱱᱚᱜᱼᱚᱭ᱾ ᱛᱷᱚᱲᱟ ᱜᱟᱱ ᱞᱟᱫᱟ ᱧᱚᱜ ᱮᱱᱟ, ᱠᱤᱱᱛᱩ ᱴᱷᱤᱠ ᱜᱮᱭᱟ᱾ ᱪᱚᱞᱮᱜᱟ᱾ ᱴᱮᱥᱴ ᱦᱩᱭ ᱠᱟᱱᱟ᱾ ᱦᱩᱭ ᱠᱟᱱᱟ᱾ ᱵᱟᱹᱧ ᱫᱮᱠᱷᱟᱣ ᱟᱯᱮᱭᱟ᱾ ᱟᱹᱞᱤᱧ ᱯᱤᱴᱷᱟᱹᱭᱟ, ᱟᱹᱞᱤᱧ ᱯᱤᱴᱷᱟᱹᱭᱟ᱾ ᱦᱮᱸ? ᱟᱹᱞᱤᱧ ᱯᱤᱴᱷᱟᱹᱭᱟ᱾ ᱠᱟᱛᱷᱟ ᱫᱚ ᱱᱚᱝᱠᱟᱭᱮᱱᱟ, ᱦᱟᱯᱮ᱾ ᱟᱨ ᱢᱤᱫᱴᱮᱱ ᱦᱚᱞᱚᱝ ᱟᱹᱜᱩᱭ ᱢᱮ᱾ ᱠᱷᱟᱨᱟᱜ ᱠᱟᱱᱟ ᱱᱤᱭᱟᱹ᱾ ᱟᱹᱜᱩᱭ ᱢᱮ᱾ ᱯᱤᱴᱷᱟᱹ ᱫᱚ ᱚᱠᱚᱭ ᱦᱚᱸ ᱵᱟᱹᱞᱤᱧ ᱵᱟᱲᱟᱭᱟ᱾ ᱤᱧ ᱦᱚᱸᱧ ᱧᱮᱞ ᱵᱟᱲᱟ ᱟᱠᱟᱫ ᱠᱚᱣᱟ, ᱡᱚᱢ ᱵᱟᱲᱟ ᱟᱠᱟᱫ, ᱢᱮᱱᱠᱷᱟᱱ ᱱᱩᱭ ᱦᱚᱸ ᱵᱟᱭ ᱵᱟᱲᱟᱭᱟ᱾ ᱟᱫᱚ ᱪᱮᱫ ᱞᱤᱧ ᱪᱤᱠᱟᱹᱭᱟ? ᱤᱱᱠᱟ ᱜᱮ ᱡᱟᱦᱟᱸ ᱞᱮᱠᱟ ᱦᱩᱭᱮᱱ ᱛᱟᱹᱞᱤᱧᱟ ᱱᱚᱜᱼᱚᱭ ᱯᱤᱴᱷᱟᱹ ᱫᱚ, ᱢᱮᱱᱠᱷᱟᱱ ᱟᱫᱷᱟ ᱤᱥᱤᱱ ᱟᱫᱷᱟ ᱵᱟᱝ᱾ ᱚᱠᱟᱭᱮᱱᱟ? ᱟᱫᱷᱟ ᱤᱥᱤᱱ ᱟᱫᱷᱟ ᱵᱟᱝ, ᱚᱱᱮ ᱚᱱᱠᱟ ᱵᱚᱦᱟᱞ ᱨᱮ ᱢᱮᱱᱟᱜ ᱛᱟᱹᱞᱤᱧᱟ᱾ ᱟᱨ ᱱᱤᱭᱟᱹᱴᱟᱜ ᱯᱤᱴᱷᱟᱹ ᱢᱟᱞᱤᱧ ᱵᱟᱰᱟᱭ ᱜᱮ, ᱱᱤᱭᱟᱹ ᱠᱚ ᱢᱟ ᱪᱮᱫ ᱞᱮᱠᱟ ᱯᱤᱴᱷᱟᱹᱭ ᱱᱚᱣᱟ ᱢᱟᱞᱤᱧ ᱵᱟᱰᱟᱭ ᱠᱟᱱ ᱜᱮ, ᱛᱟᱣᱟ ᱨᱮ ᱡᱮᱦᱮᱛᱩ᱾ ᱵᱟᱴ ᱱᱤᱭᱟᱹᱴᱟᱜ ᱫᱚ ᱠᱷᱟᱛᱟᱨᱱᱟᱠ ᱜᱮᱭᱟ᱾ ᱯᱮ ᱫᱮᱠᱷᱟᱣ ᱯᱮ ᱠᱟᱱᱟ᱾ ᱱᱤᱛ ᱫᱷᱟᱹᱵᱤᱡ ᱛᱮ ᱦᱚᱸ ᱚᱱᱠᱟ ᱱᱤᱭᱟᱹ ᱛᱟᱣᱟ ᱨᱮᱭᱟᱜ ᱯᱤᱴᱷᱟᱹ ᱫᱚ ᱱᱚᱝᱠᱟ ᱦᱩᱭᱱᱟ᱾ ᱤᱥᱤᱱᱟ᱾ ᱳ ᱦᱳ ᱦᱳ, ᱤᱥᱤᱱᱟ ᱱᱤᱭᱟᱹ ᱫᱚ᱾ ᱜᱟᱭᱤᱥ, ᱦᱚᱞᱟᱱᱟᱜ ᱵᱷᱤᱰᱤᱭᱳ ᱵᱟᱹᱧ ᱮᱱᱰ ᱫᱟᱲᱮ ᱠᱟᱫᱟ, ᱛᱚ ᱚᱱᱛᱮ ᱤᱠᱟᱹᱧ ᱠᱷᱚᱡᱚᱜ ᱠᱟᱱᱟ᱾ ᱱᱚᱜᱼᱚᱭ ᱛᱮᱦᱮᱧ ᱦᱚᱸ, ᱛᱚ ᱦᱚᱞᱟ ᱫᱚ ᱱᱚᱝᱠᱟᱭᱱᱟ, ᱯᱨᱳᱜᱨᱟᱢ ᱨᱮᱧ ᱥᱮᱞᱮᱫ ᱞᱮᱱᱠᱷᱟᱱ ᱟᱨ ᱚᱠᱟᱨᱮ ᱟᱹᱰᱤ ᱜᱷᱟᱹᱲᱤᱡ ᱚᱸᱰᱮ ᱜᱮ ᱟᱹᱰᱤ ᱯᱨᱟᱭ ᱤᱧ ᱥᱮᱞᱮᱫ, 12ᱴᱟ ᱠᱚᱛᱮᱧ ᱵᱚᱞᱚ ᱟᱠᱟᱱᱟ ᱚᱱᱟ ᱯᱨᱳᱜᱨᱟᱢ ᱨᱮ᱾ ᱛᱟᱨᱯᱚᱨᱮ ᱚᱸᱰᱮ ᱯᱨᱟᱭ 7ᱴᱟ ᱛᱤᱧ ᱵᱷᱟᱜᱟᱣᱱᱟ᱾ ᱵᱷᱟᱜᱟᱣ ᱠᱟᱛᱮ ᱜᱮ ᱟᱨ ᱢᱳᱵᱟᱭᱤᱞ ᱢᱟ ᱪᱟᱨᱡᱽ ᱪᱟᱵᱟᱭᱮᱱ ᱛᱤᱧᱟᱹ, ᱟᱫᱚ ᱵᱟᱹᱧ ᱮᱱᱰ ᱫᱟᱲᱮᱭᱟᱫᱟ᱾ ᱛᱮᱦᱮᱧ ᱦᱚᱸ ᱱᱚᱜᱼᱚᱭ ᱥᱮᱛᱟᱜ ᱠᱷᱚᱱᱟᱜ ᱦᱟᱱᱟ ᱱᱤᱭᱟᱹ ᱤᱥᱤᱱ ᱤᱥᱤᱱ ᱛᱮ ᱯᱮ ᱧᱮᱞ ᱠᱮᱫ ᱜᱮ ᱵᱟᱲᱜᱮ ᱯᱤᱴᱷᱟᱹ ᱠᱚ ᱪᱮᱫ ᱯᱤᱴᱷᱟᱹ ᱠᱚᱧ ᱤᱥᱤᱱ ᱵᱟᱲᱟ ᱠᱮᱫᱼᱟ᱾ ᱚᱱᱟᱛᱮ ᱚᱱᱟ ᱠᱚ ᱠᱟᱹᱢᱤ ᱠᱟᱛᱮ ᱟᱫᱚ ᱤᱱᱠᱟ ᱜᱤᱧ ᱫᱚᱦᱚ ᱠᱟᱫᱟ᱾ ᱛᱚ ᱡᱟᱠ, ᱤᱧᱟᱹᱜ ᱵᱷᱤᱰᱤᱭᱳ ᱫᱚ ᱱᱚᱰᱮ ᱜᱤᱧ ᱮᱱᱰᱮᱫ ᱛᱟᱵᱚᱱᱟ ᱥᱮ ᱢᱩᱪᱟᱹᱫᱮᱫ ᱠᱟᱱ ᱛᱟᱵᱚᱱᱟ᱾ ᱛᱚ ᱵᱷᱤᱰᱤᱭᱳ ᱠᱩᱥᱤᱭᱟᱜ ᱠᱷᱟᱱ ᱞᱟᱭᱤᱠ, ᱠᱚᱢᱮᱱᱴ ᱮᱱᱰ ᱥᱟᱵᱥᱠᱨᱟᱭᱤᱵ ᱫᱚ ᱟᱞᱚᱵᱚᱱ ᱦᱤᱲᱤᱧ ᱢᱟ᱾ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱪᱚᱞᱚ ᱵᱚᱱ, ᱴᱷᱤᱠ ᱜᱮᱭᱟ, ᱛᱮᱦᱮᱧ ᱫᱚ ᱡᱚᱦᱟᱨ ᱥᱟᱱᱟᱢ ᱠᱚ᱾